ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱵᱩᱜᱤ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ᱾ ᱟᱡᱚᱫᱤᱭᱟᱹ ᱵᱩᱨᱩ ᱨᱮ ᱥᱟᱨᱡᱚᱢ ᱜᱤᱨᱟᱹ ᱛᱟᱞᱟᱛᱮ ᱦᱩᱞ ᱢᱟᱦᱟ ᱢᱟᱱᱟᱣ ᱨᱮᱱᱟᱜ ᱱᱮᱣᱛᱟ᱾ 18 ᱜᱚᱴᱟᱝ ᱫᱟᱹᱵᱤ ᱥᱟᱛᱟᱢ ᱟᱛᱮ ᱨᱟᱱᱤᱜᱚᱸᱡᱽ ᱵᱞᱚᱠ ᱨᱮ ᱡᱚᱢᱮᱞᱟᱭ ᱛᱟᱞᱟᱛᱮ ᱨᱟᱱᱤᱜᱚᱸᱡᱽ ᱵᱞᱚᱠ ᱟᱫᱷᱤᱠᱟᱨᱤᱠ ᱠᱚ ᱧᱟᱯᱟᱢ ᱠᱮᱫᱮᱭᱟ᱾ ᱫᱟᱨᱟᱭ ᱠᱟᱱ ᱦᱩᱞ ᱢᱟᱦᱟ ᱢᱟᱱᱟᱣ ᱞᱟᱹᱜᱤᱫ ᱚᱡᱚᱫᱤᱭᱟᱹ ᱵᱩᱨᱩ ᱨᱮ ᱯᱨᱟᱠᱨᱤᱛᱤᱠ ᱵᱟᱪᱟᱣ ᱳ ᱟᱹᱫᱤᱵᱟᱹᱥᱤ ᱵᱟᱪᱟᱣ ᱢᱚᱧᱪᱚ ᱨᱮᱱ ᱡᱩᱣᱟᱹᱱ ᱠᱚᱲᱟ ᱠᱚ ᱟᱹᱛᱩ ᱟᱹᱛᱩ ᱥᱟᱸᱜᱷᱟᱨ ᱠᱟᱛᱮ ᱢᱟᱹᱡᱷᱤ ᱵᱟᱵᱟ ᱴᱷᱮᱱ ᱥᱟᱨᱡᱚᱢ ᱜᱤᱨᱟᱹ ᱱᱮᱣᱛᱟ ᱪᱟᱞ ᱛᱟᱞᱟᱛᱮ ᱢᱤᱫ ᱴᱷᱟᱶ ᱨᱮ ᱡᱟᱣᱨᱟ ᱢᱤᱫ ᱠᱟᱛᱮ ᱢᱟᱱᱟᱣ ᱨᱮᱱᱟᱜ ᱠᱟᱹᱢᱤ ᱦᱚᱨᱟ ᱠᱚ ᱥᱤᱜᱤᱞ ᱮᱫᱟ᱾ ᱚᱡᱚᱫᱤᱭᱟᱹ ᱦᱤᱞ ᱴᱚᱯ ᱴᱟᱺᱰᱤ ᱨᱮ ᱛᱟᱢᱟᱢ ᱵᱩᱨᱩ ᱨᱮᱱ ᱥᱟᱱᱛᱟᱲ ᱟᱹᱫᱤᱵᱟᱹᱥᱤ ᱡᱟᱨᱣᱟ ᱟᱨ ᱡᱩᱢᱤᱫ ᱠᱟᱛᱮ ᱢᱟᱱᱟᱣ ᱨᱮᱱᱟᱜ ᱠᱟᱛᱷᱟ ᱠᱚ ᱯᱟᱥᱱᱟᱣ ᱮᱫᱟ᱾ ᱦᱩᱞ ᱢᱟᱦᱟ ᱦᱤᱞᱚᱜ ᱜᱮ ᱵᱩᱨᱩ ᱨᱮᱱ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱯᱟᱥ ᱜᱤᱫᱽᱨᱟᱹ ᱠᱚ ᱥᱟᱨᱦᱟᱣ ᱛᱟᱞᱟᱛᱮ ᱛᱤᱨᱞᱟᱹ ᱠᱚ ᱥᱟᱨ ᱛᱩᱧ ᱦᱮᱯᱨᱟᱣ ᱞᱮᱠᱟᱱ ᱟᱭᱢᱟ ᱵᱤᱱᱤᱰ ᱵᱤᱰᱟᱹᱣ ᱛᱟᱞᱟᱛᱮ ᱡᱩᱢᱤᱫ ᱨᱮᱱᱟᱜ ᱠᱟᱹᱢᱤ ᱦᱚᱨᱟ ᱛᱟᱞᱟᱛᱮ ᱚᱡᱚᱫᱤᱭᱟᱹ ᱵᱟᱧᱪᱟᱣ ᱨᱮᱱᱟᱜ ᱥᱚᱯᱚᱛ ᱥᱮ ᱠᱤᱨᱤᱭᱟᱹ ᱠᱚ ᱟᱛᱟᱝᱟ ᱢᱮᱱᱛᱮ ᱵᱟᱰᱟᱭ ᱟᱠᱟᱱᱟ᱾ ᱚᱱᱟ ᱠᱚᱨᱮᱱᱟᱜ ᱜᱮ ᱢᱤᱫ ᱡᱷᱚᱞᱚᱠ ᱵᱚᱱ ᱟᱸᱡᱚᱢ ᱜᱚᱫ ᱞᱮᱜᱮ᱾ ᱚᱡᱚᱫᱤᱭᱟᱹ ᱵᱩᱨᱩ ᱪᱮᱛᱟᱱ ᱠᱷᱚᱱ ᱥᱟᱹᱜᱩᱱ ᱠᱷᱚᱵᱚᱨᱤᱭᱟᱹ ᱜᱩᱞᱟᱹᱱ ᱪᱚᱸᱫᱽᱨᱚ ᱢᱩᱨᱢᱩ᱾ ᱡᱚᱦᱟᱨ ᱜᱮ᱾ ᱱᱤᱛ ᱟᱵᱚ ᱢᱮᱱᱟᱜ ᱵᱚᱱᱟ ᱟᱡᱚᱫᱤᱭᱟᱹ ᱵᱩᱨᱩ ᱪᱚᱴ ᱜᱮ, ᱮᱠᱫᱚᱢ ᱱᱚᱣᱟ ᱨᱟᱸᱜᱟ ᱦᱟᱭ ᱥᱠᱩᱞ ᱢᱚᱭᱫᱟᱱ ᱨᱮ᱾ ᱟᱫᱚ ᱛᱮᱦᱮᱧ ᱱᱚᱰᱮ ᱢᱤᱫ ᱜᱟᱫᱮᱞ ᱡᱩᱣᱟᱹᱱ ᱠᱚᱲᱟ ᱠᱚ ᱱᱚᱣᱟ ᱟᱹᱛᱩ ᱥᱟᱸᱜᱷᱟᱨ ᱠᱟᱹᱢᱤ ᱠᱟᱛᱮ ᱱᱚᱰᱮ ᱠᱚ ᱥᱮᱴᱮᱨ ᱟᱠᱟᱱᱟ᱾ ᱟᱨ ᱪᱮᱫ ᱵᱟᱠᱷᱨᱟ ᱠᱚ ᱫᱟᱬᱟᱱ ᱠᱟᱱᱟ ᱟᱹᱛᱩ ᱟᱹᱛᱩ, ᱚᱱᱟ ᱵᱟᱠᱷᱨᱟ ᱜᱮᱵᱚᱱ ᱠᱩᱞᱤ ᱠᱚᱣᱟ᱾ ᱟᱪᱪᱷᱟ ᱜᱚᱢᱠᱮ, ᱢᱟ ᱱᱚᱣᱟ ᱵᱟᱠᱷᱨᱟ ᱞᱟᱹᱭ ᱛᱟᱵᱚᱱ ᱢᱮ᱾ ᱡᱚᱦᱟᱨ ᱜᱮ᱾ ᱟᱹᱞᱤᱧᱟᱜ ᱧᱩᱛᱩᱢ ᱦᱩᱭᱩᱜ ᱠᱟᱱᱟ ᱫᱷᱤᱨᱮᱱ ᱪᱚᱬᱮ᱾ ᱟᱞᱮ ᱡᱚᱛᱚ ᱦᱚᱲ ᱵᱚᱱ ᱵᱟᱲᱟᱭᱟ, 1855 30ᱥᱮ ᱡᱩᱱ ᱨᱮ ᱦᱩᱞ ᱢᱟᱦᱟ ᱦᱩᱭ ᱞᱮᱱᱟ᱾ ᱚᱱᱟ ᱵᱟᱠᱷᱨᱟ ᱛᱮᱜᱮ ᱟᱡᱚᱫᱤᱭᱟᱹ ᱵᱩᱨᱩ ᱴᱚᱴᱷᱟ ᱨᱮᱱᱟᱜ ᱡᱟᱦᱟᱸ ᱛᱤᱱᱟᱹᱜ ᱜᱮ ᱟᱹᱛᱩ ᱢᱮᱱᱟᱜᱼᱟ, ᱟᱫᱚ ᱡᱚᱛᱚ ᱢᱟᱹᱡᱷᱤ ᱵᱟᱵᱟ ᱟᱞᱮ ᱱᱚᱣᱟ ᱥᱟᱨᱡᱚᱢ ᱜᱤᱨᱟᱹ ᱞᱮ ᱮᱢ ᱪᱟᱞ ᱟᱠᱚ ᱠᱟᱱᱟ᱾ ᱱᱚᱣᱟ ᱨᱮᱱᱟᱜ ᱢᱟᱨᱟᱝ ᱡᱚᱥ ᱫᱚ ᱦᱩᱭᱩᱜ ᱠᱟᱱᱟ, ᱟᱵᱚ ᱵᱚ ᱵᱟᱲᱟᱭᱟ 1855 30ᱥᱮ ᱡᱩᱱ ᱨᱮ ᱦᱩᱞ ᱢᱟᱦᱟ ᱡᱚᱠᱷᱚᱱ ᱦᱩᱭ ᱞᱮᱱᱟ ᱵᱷᱚᱜᱽᱱᱟᱰᱤ ᱟᱹᱛᱩ ᱨᱮ, ᱵᱟᱵᱟ ᱛᱤᱞᱠᱟᱹ ᱢᱩᱨᱢᱩ, ᱵᱤᱨ ᱵᱟᱱᱴᱟ ᱡᱟᱦᱟᱸ ᱟᱵᱚᱨᱮᱱ ᱥᱚᱦᱮᱫ ᱠᱚ, ᱱᱚᱣᱟ ᱥᱤᱫᱩ ᱠᱟᱹᱱᱩ, ᱟᱫᱚ ᱚᱱᱟ ᱦᱩᱞ ᱡᱚᱠᱷᱚᱱ ᱦᱩᱭ ᱞᱮᱱᱟ, ᱩᱱᱨᱮ ᱱᱚᱣᱟ ᱥᱟᱨᱡᱚᱢ ᱜᱤᱨᱟᱹ ᱠᱟᱛᱮᱫ ᱜᱮ ᱠᱤᱱᱛᱩ ᱱᱚᱣᱟ ᱦᱩᱞ ᱮᱛᱚᱦᱚᱵ ᱞᱮᱱᱟ᱾ ᱛᱚ ᱴᱷᱤᱠ ᱚᱱᱟ ᱦᱚᱨᱟ ᱛᱮᱜᱮ ᱛᱮᱦᱮᱧ ᱟᱞᱮ ᱟᱡᱚᱫᱤᱭᱟᱹ ᱵᱩᱨᱩ ᱴᱚᱴᱷᱟ ᱨᱮᱱᱟᱜ ᱡᱟᱦᱟᱸ ᱛᱤᱱᱟᱹᱜ ᱜᱮ ᱟᱹᱛᱩ ᱢᱮᱱᱟᱜ, ᱚᱱᱟ ᱟᱞᱮ ᱞᱮ ᱥᱟᱸᱜᱷᱟᱨ ᱮᱫᱟ ᱟᱨ ᱟᱹᱛᱩ ᱨᱮᱱ ᱢᱟᱹᱡᱷᱤ ᱠᱚ ᱱᱚᱣᱟ ᱱᱮᱣᱛᱟ ᱞᱮ ᱮᱢᱟ ᱠᱚ ᱠᱟᱱᱟ᱾ ᱱᱤᱭᱟᱹ ᱫᱷᱟᱣ ᱫᱚ ᱟᱡᱳᱫᱤᱭᱟᱹ ᱵᱩᱨᱩ ᱨᱮ ᱡᱮᱢᱚᱱ 30ᱥᱮ ᱡᱩᱱ ᱫᱩᱢᱮᱞ ᱫᱩᱢᱮᱞ ᱦᱮᱡ ᱠᱟᱛᱮᱫ ᱱᱚᱣᱟ 30ᱥᱮ ᱡᱩᱱ ᱡᱟᱦᱟᱸ ᱦᱩᱞ ᱢᱟᱦᱟ, ᱚᱱᱟ ᱵᱚᱱ ᱥᱟᱹᱠᱷᱤ ᱥᱚᱵᱷᱟᱭ ᱢᱟ, ᱱᱚᱣᱟ ᱢᱮᱥᱮᱡᱽ ᱮᱢ ᱟᱨ ᱱᱚᱣᱟ ᱵᱟᱨᱛᱟ ᱮᱢ ᱛᱮ ᱟᱞᱮ ᱟᱹᱛᱩ ᱥᱟᱸᱜᱷᱟᱨ ᱞᱮ ᱮᱛᱚᱦᱚᱵ ᱠᱮᱫᱟ᱾ ᱛᱚᱵᱮ ᱟᱨ ᱠᱤᱪᱷᱩ ᱟᱹᱛᱩ ᱵᱟᱹᱠᱤ ᱢᱮᱱᱟᱜᱼᱟ, ᱱᱚᱣᱟ ᱟᱹᱛᱩ ᱠᱚ ᱟᱨᱚ ᱜᱟᱯᱟ ᱢᱮᱭᱟᱝ ᱦᱟᱸᱜ ᱠᱟᱹᱢᱤ ᱱᱚᱣᱟ ᱨᱮᱱᱟᱜ ᱞᱟᱹᱛᱟᱹᱲ ᱢᱮᱱᱟᱜᱼᱟ᱾ ᱟᱪᱪᱷᱟ, ᱚᱠᱟ ᱚᱠᱟ ᱛᱤᱱᱟᱹᱜ ᱜᱟᱱ ᱟᱹᱛᱩ ᱯᱮ ᱫᱟᱬᱟ ᱠᱮᱫᱟ? ᱚᱱᱠᱟ ᱫᱚ ᱦᱟᱸᱜ ᱞᱟᱹᱭ ᱞᱟᱹᱭ ᱛᱮᱫᱚ ᱵᱟᱝ ᱢᱮᱱᱚᱜᱚᱜᱼᱟ, ᱛᱚᱵᱮ ᱢᱤᱫ ᱯᱨᱚᱠᱟᱨ ᱫᱚ ᱯᱩᱨᱩᱵ ᱱᱟᱠᱷᱟ ᱨᱮᱱᱟᱜ ᱡᱟᱦᱟᱸ ᱛᱤᱱᱟᱹᱜ ᱜᱮ ᱟᱹᱛᱩ ᱢᱮᱱᱟᱜᱼᱟ ᱟᱡᱳᱫᱤᱭᱟᱹ ᱯᱟᱦᱴᱟ, ᱚᱱᱟ ᱫᱚ ᱡᱚᱛᱚ ᱦᱩᱭ ᱥᱟᱹᱛ ᱮᱱᱟ᱾ ᱱᱤᱛ ᱢᱮᱱᱟᱜᱼᱟ ᱱᱚᱣᱟ ᱟᱵᱚ ᱡᱤᱞᱤᱧ ᱥᱮᱨᱮᱧ, ᱱᱟᱛᱮ ᱢᱟᱨᱟᱝ ᱞᱳᱣᱟ, ᱱᱤᱭᱟᱹ ᱠᱚ ᱠᱤᱪᱷᱩ ᱵᱟᱹᱠᱤ ᱢᱮᱱᱟᱜᱼᱟ᱾ ᱟᱨ ᱱᱚᱣᱟ ᱟᱡᱳᱫᱤᱭᱟᱹ ᱡᱟᱯᱟᱜ ᱛᱮ ᱡᱟᱦᱟᱸ ᱛᱤᱱᱟᱹᱜ ᱟᱹᱛᱩ ᱢᱮᱱᱟᱜᱼᱟ, ᱚᱱᱟ ᱫᱚ ᱴᱳᱴᱟᱞ ᱢᱚᱴᱟᱢᱩᱴᱤ ᱥᱟᱸᱜᱷᱟᱨ ᱦᱩᱭ ᱟᱠᱟᱱᱟ᱾ ᱟᱪᱪᱷᱟ, ᱱᱚᱣᱟ ᱠᱚᱨᱮ ᱢᱟᱹᱡᱷᱤ ᱵᱟᱵᱟ ᱪᱮᱫ ᱞᱮᱠᱟᱱᱟᱜ ᱨᱮᱥᱯᱚᱱᱥ ᱠᱚ ᱮᱢᱚᱜ ᱠᱟᱱᱟ? ᱦᱮᱸ, ᱟᱹᱰᱤ ᱨᱟᱹᱥᱠᱟᱹ ᱠᱟᱛᱷᱟ ᱠᱟᱱᱟ ᱱᱚᱣᱟ᱾ ᱡᱟᱦᱟᱸ ᱟᱹᱛᱩ ᱜᱮᱞᱮ ᱫᱟᱬᱟ ᱠᱮᱜᱼᱟ, ᱱᱚᱣᱟ ᱥᱟᱨᱡᱚᱢ ᱜᱤᱨᱟᱹ ᱟᱛᱮ ᱟᱹᱰᱤ ᱡᱳᱨ ᱨᱮᱥᱯᱚᱱᱥᱤᱵᱮᱞ ᱠᱚ ᱮᱢ ᱮᱱᱟ᱾ ᱛᱚ ᱟᱞᱮᱭᱟᱜ ᱟᱸᱥ ᱦᱩᱭᱩᱜ ᱠᱟᱱᱟ ᱡᱮ ᱵᱟᱝ 30ᱥᱮ ᱡᱩᱱ ᱟᱹᱰᱤ ᱫᱚᱢᱮᱞ ᱫᱚᱢᱮᱞ ᱦᱚᱲ ᱠᱚ ᱦᱮᱡ ᱥᱮᱴᱮᱨᱚᱜᱼᱟ ᱮᱵᱚᱝ ᱱᱚᱣᱟ ᱟᱹᱰᱤ ᱵᱮᱥᱛᱮ ᱢᱟᱱᱟᱣ ᱜᱩᱱᱟᱹᱣ ᱦᱩᱭᱩᱜᱼᱟ ᱢᱮᱱᱛᱮ ᱱᱚᱣᱟ ᱟᱞᱮ ᱞᱮ ᱟᱸᱥᱮᱜᱼᱟ᱾ ᱟᱪᱪᱷᱟ, ᱟᱸᱡᱚᱢ ᱠᱮᱫ ᱜᱮᱭᱟ ᱵᱚᱱ, ᱱᱚᱣᱟ ᱥᱟᱨᱡᱚᱢ ᱜᱤᱨᱟᱹ ᱫᱚ ᱮᱠᱢᱟᱛᱨᱚ ᱦᱩᱞ ᱞᱟᱹᱜᱤᱫ ᱛᱮᱜᱮ ᱥᱤᱫᱩ ᱠᱟᱹᱱᱦᱩ ᱛᱤᱠᱤᱱ ᱠᱤᱱ ᱱᱚᱣᱟ ᱜᱤᱨᱟᱹ ᱠᱤᱱ ᱟᱥᱮᱱ ᱞᱮᱫᱟ ᱟᱨ ᱱᱚᱣᱟ ᱵᱷᱚᱜᱽᱱᱟᱰᱤ ᱴᱟᱺᱰᱤ ᱨᱮ 10,000 ᱠᱷᱚᱱ ᱦᱚᱸ ᱡᱟᱹᱥᱛᱤ ᱥᱟᱱᱛᱟᱲ ᱠᱤᱱ ᱡᱟᱨᱣᱟ ᱞᱮᱫ ᱠᱚᱣᱟ᱾ ᱟᱨ ᱚᱱᱟ ᱫᱤᱱ ᱠᱷᱚᱱ ᱜᱮ ᱦᱩᱞ ᱮᱛᱚᱦᱚᱵ ᱞᱮᱱᱟ᱾ ᱚᱱᱟ ᱩᱭᱦᱟᱹᱨ ᱛᱮᱜᱮ ᱱᱚᱣᱟ ᱟᱡᱳᱫᱤᱭᱟᱹ ᱵᱩᱨᱩ ᱪᱚᱴ ᱨᱮᱱ ᱡᱩᱣᱟᱹᱱ ᱠᱚᱲᱟ ᱠᱚ ᱟᱹᱛᱩ ᱥᱟᱸᱜᱷᱟᱨ ᱠᱟᱛᱮᱫ ᱢᱤᱫ ᱡᱟᱭᱜᱟ ᱨᱮ ᱦᱩᱞ ᱢᱟᱦᱟ ᱢᱟᱱᱟᱣ ᱵᱟᱠᱷᱨᱟ ᱠᱚ ᱫᱟᱬᱟᱱ ᱠᱟᱱ ᱛᱟᱵᱚᱱᱟ, ᱟᱸᱡᱚᱢ ᱠᱮᱫ ᱜᱮᱭᱟ ᱵᱚᱱ᱾ ᱟᱪᱪᱷᱟ, ᱱᱚᱣᱟ ᱫᱚ ᱢᱟᱱᱮ ᱚᱠᱟ ᱡᱟᱦᱟᱱᱟᱜ ᱠᱳᱱᱳ ᱥᱚᱝᱜᱚᱴᱷᱚᱱ ᱥᱮ ᱠᱳᱱᱳ ᱪᱮᱫ ᱠᱷᱚᱱ ᱱᱚᱣᱟ ᱥᱟᱹᱛ ᱥᱟᱯᱲᱟᱣ ᱫᱚ ᱦᱩᱭᱩᱜ ᱠᱟᱱᱟ? ᱱᱚᱣᱟ ᱫᱚ ᱦᱟᱸᱜ ᱦᱩᱭᱩᱜ ᱠᱟᱱᱟ ᱟᱹᱫᱤᱵᱟᱹᱥᱤ ᱵᱟᱧᱪᱟᱣ ᱯᱨᱚᱠᱨᱤᱛᱤ ᱵᱟᱧᱪᱟᱣ᱾ ᱡᱚᱛᱚ ᱦᱚᱲ ᱦᱟᱸᱜ ᱵᱚᱱ ᱟᱸᱡᱚᱢ ᱟᱠᱟᱫᱟ, ᱢᱤᱰᱤᱭᱟ ᱨᱮᱦᱚᱸ ᱵᱟᱲᱟᱭ ᱟᱠᱟᱱᱟ, ᱱᱩᱠᱩ ᱜᱮ ᱦᱟᱸᱜ ᱱᱚᱣᱟ ᱫᱚ ᱱᱤᱛᱚᱜ ᱫᱚ ᱠᱚ ᱪᱟᱪᱞᱟᱣ ᱮᱫᱟ᱾ ᱱᱩᱠᱩᱣᱟᱜ ᱤᱭᱟᱹ ᱛᱮᱜᱮ ᱦᱟᱸᱜ ᱱᱚᱣᱟ ᱠᱟᱹᱢᱤ ᱦᱚᱨᱟ ᱫᱚ ᱥᱟᱵ ᱨᱟᱠᱟᱵ ᱟᱠᱟᱱᱟ᱾ ᱟᱪᱪᱷᱟ, ᱚᱠᱟ ᱴᱷᱟᱶ ᱨᱮ ᱦᱟᱸᱜ ᱱᱤᱭᱟᱹ ᱵᱟᱨ ᱫᱚ ᱢᱟᱱᱟᱣᱮᱫ ᱛᱟᱵᱚᱱᱟ ᱯᱮ? ᱚᱱᱟ ᱫᱚ ᱡᱚᱛᱚ ᱦᱚᱲ ᱵᱚ ᱵᱟᱲᱟᱭᱟ, ᱥᱮᱨᱮᱧ ᱨᱮᱦᱚᱸ ᱚᱞ ᱜᱮ ᱢᱮᱱᱟᱜᱼᱟ, ᱫᱩᱨᱟᱹᱝ ᱠᱚᱨᱮ ᱦᱚᱸ ᱚᱞ ᱢᱮᱱᱟᱜᱼᱟ, ᱟᱡᱳᱫᱤᱭᱟᱹ ᱵᱩᱨᱩ ᱡᱟᱦᱟᱸ ᱱᱤᱛᱚᱜ ᱯᱷᱩᱴᱵᱚᱞ ᱰᱟᱹᱦᱤ ᱢᱮᱱᱟᱜ, ᱚᱸᱰᱮ ᱜᱮ ᱦᱟᱸᱜ ᱱᱤᱭᱟᱹ ᱥᱮᱨᱢᱟ ᱫᱚ ᱢᱟᱱᱟᱣ ᱵᱟᱛᱟᱣ ᱦᱩᱭᱩᱜᱼᱟ᱾ ᱟᱭᱢᱟ ᱥᱟᱨᱦᱟᱣ, ᱟᱸᱡᱚᱢ ᱠᱮᱫ ᱜᱮᱭᱟ ᱵᱚᱱ᱾ ᱢᱟ ᱮᱱᱠᱷᱟᱱ ᱡᱚᱦᱟᱨ᱾ ᱵᱷᱟᱨᱚᱛ ᱫᱤᱥᱚᱢ ᱨᱮᱱᱟᱜ ᱡᱟᱦᱟᱸ ᱴᱚᱴᱷᱟ ᱜᱮ ᱪᱟᱞᱟᱜ ᱢᱮ, ᱚᱸᱰᱮ ᱜᱮ ᱧᱮᱞᱚᱜᱚᱜᱼᱟ ᱟᱨ ᱟᱸᱡᱚᱢᱚᱜᱼᱟ ᱟᱹᱫᱤᱵᱟᱹᱥᱤ ᱠᱚᱣᱟᱜ ᱨᱮᱸᱜᱮᱡ ᱛᱮᱛᱟᱝ ᱟᱨ ᱞᱟᱹᱠᱛᱤᱭᱟᱱᱟᱜ ᱵᱟᱝ ᱯᱩᱨᱟᱹᱜ ᱠᱟᱱ ᱨᱮᱱᱟᱜ ᱞᱟᱹᱞᱤᱥ᱾ ᱚᱱᱠᱟᱱ ᱢᱤᱫ ᱪᱤᱛᱟᱹᱨ ᱧᱮᱞ ᱮᱱᱟ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱨᱟᱱᱤᱜᱚᱸᱡᱽ ᱵᱞᱚᱠ ᱨᱮ᱾ ᱟᱹᱰᱤ ᱫᱤᱱ ᱠᱷᱚᱱ ᱫᱟᱹᱵᱤ ᱥᱟᱛᱟᱢ ᱮᱢ ᱠᱟᱛᱮ ᱟᱨ ᱟᱸᱥ ᱮᱢ ᱠᱟᱛᱮ ᱨᱮᱦᱚᱸ ᱵᱟᱝ ᱯᱩᱨᱟᱹᱣ ᱟᱠᱟᱱᱟ᱾ ᱟᱨ ᱵᱟᱝ ᱯᱩᱨᱟᱹᱣ ᱟᱠᱟᱱ ᱠᱷᱟᱹᱛᱤᱨ ᱯᱟᱨᱚᱢᱮᱱ 22 ᱡᱩᱱ ᱵᱩᱫᱷᱵᱟᱨ ᱦᱤᱞᱳᱜ ᱵᱞᱚᱠ ᱟᱫᱷᱤᱠᱟᱨᱤᱠ ᱴᱷᱮᱱ ᱡᱚᱢᱮᱞᱟᱭ ᱠᱚ ᱮᱢ ᱠᱮᱫᱟ 18 ᱜᱚᱴᱟᱝ ᱫᱟᱹᱵᱤ ᱥᱟᱛᱟᱢ ᱟᱛᱮ᱾ ᱨᱟᱱᱤᱜᱚᱸᱡᱽ ᱟᱹᱫᱤᱵᱟᱹᱥᱤ ᱥᱚᱢᱚᱱᱱᱚᱭ ᱥᱚᱢᱤᱛᱤ ᱫᱮ ᱫᱮᱞᱟᱛᱮ 10ᱴᱤ ᱟᱛᱳ ᱨᱮᱱ ᱦᱚᱲ ᱡᱚᱢᱮᱞᱟᱭ ᱨᱮ ᱥᱮᱞᱮᱫ ᱠᱚ ᱛᱟᱦᱮᱸ ᱠᱟᱱᱟ᱾ ᱫᱟᱹᱵᱤ ᱥᱟᱛᱟᱢ ᱠᱚᱫᱚ ᱛᱟᱦᱮᱸ ᱠᱟᱱᱟ, ᱨᱟᱱᱤᱜᱚᱸᱡᱽ ᱵᱞᱚᱠ ᱟᱨ ᱢᱤᱭᱩᱱᱤᱥᱤᱯᱟᱞᱤᱴᱤ ᱛᱟᱨᱮ ᱨᱮ ᱯᱟᱲᱟᱣ ᱟᱠᱟᱱ ᱡᱚᱛᱚ ᱟᱹᱫᱤᱵᱟᱹᱥᱤ ᱢᱮᱱᱫᱚ ᱥᱟᱱᱛᱟᱞ ᱟᱛᱳ ᱨᱮ ᱡᱟᱦᱮᱨ ᱜᱟᱲ ᱨᱮᱱᱟᱜ ᱡᱟᱭᱜᱟ ᱥᱚᱨᱠᱟᱨᱤ ᱵᱷᱟᱵᱽᱛᱮ ᱨᱮᱡᱤᱥᱴᱨᱮᱥᱚᱱ ᱠᱟᱛᱮ ᱵᱮᱜᱚᱨ ᱵᱤᱞᱚᱢ ᱛᱮ ᱯᱟᱴᱴᱟ ᱮᱢ ᱦᱩᱭᱩᱜᱼᱟ᱾ ᱨᱟᱱᱤᱜᱚᱸᱡᱽ ᱵᱞᱚᱠ ᱟᱨ ᱢᱤᱭᱩᱱᱤᱥᱤᱯᱟᱞᱤᱴᱤ ᱛᱟᱨᱮ ᱨᱮ ᱢᱮᱱᱟᱜ ᱡᱚᱛᱚ ᱟᱛᱳ ᱨᱮᱱᱟᱜ ᱢᱟᱹᱡᱷᱤ ᱛᱷᱟᱱ ᱥᱚᱨᱠᱟᱨᱤ ᱠᱟᱹᱣᱰᱤ ᱛᱮ ᱵᱮᱱᱟᱣ ᱦᱩᱭᱩᱜᱼᱟ᱾ ᱨᱟᱱᱤᱜᱚᱸᱡᱽ ᱵᱞᱚᱠ ᱛᱟᱨᱮ ᱨᱮ ᱢᱮᱱᱟᱜ ᱢᱮᱡᱤᱭᱟ ᱠᱷᱚᱱ ᱛᱤᱨᱟᱴ ᱦᱟᱹᱵᱤᱡ ᱟᱹᱫᱤᱵᱟᱹᱥᱤ ᱥᱟᱱᱛᱟᱞ ᱠᱚᱣᱟᱜ ᱡᱚᱛᱚ ᱢᱟᱲᱜᱷᱟᱴᱤ ᱥᱟᱱᱛᱟᱞ ᱠᱚᱣᱟᱜ ᱧᱩᱛᱩᱢ ᱨᱮ ᱚᱞ ᱠᱟᱛᱮ ᱥᱚᱨᱠᱟᱨᱤ ᱠᱟᱹᱣᱰᱤ ᱛᱮ ᱮᱥᱮᱫ ᱟᱹᱪᱩᱨ ᱦᱩᱭᱩᱜᱼᱟ᱾ ICDS ᱠᱷᱚᱱ ᱮᱛᱚᱦᱚᱵ ᱠᱟᱛᱮ ᱠᱚᱞᱮᱡᱽ ᱦᱟᱹᱵᱤᱡ ᱥᱟᱱᱛᱟᱞᱤ ᱢᱟᱫᱽᱫᱷᱚᱢ ᱨᱮᱱᱟᱜ ᱚᱞ ᱪᱤᱠᱤ ᱛᱮ ᱚᱞ ᱯᱟᱲᱦᱟᱣ ᱵᱮᱜᱚᱨ ᱵᱤᱞᱚᱢ ᱛᱮ ᱮᱛᱚᱦᱚᱵ ᱦᱩᱭᱩᱜᱼᱟ᱾ ᱟᱹᱫᱤᱵᱟᱹᱥᱤ ᱠᱚᱣᱟᱜ ᱛᱟᱦᱮᱱ ᱰᱤᱸᱰᱟᱹ ᱨᱮᱱᱟᱜ ᱯᱟᱴᱴᱟ ᱵᱮᱜᱚᱨ ᱵᱤᱞᱚᱢ ᱛᱮ ᱮᱢᱟ ᱠᱚ ᱦᱩᱭᱩᱜᱼᱟ᱾ ᱨᱟᱱᱤᱜᱚᱸᱡᱽ ᱨᱮᱱᱟᱜ ᱥᱤᱦᱟᱲᱥᱳᱞ ᱢᱚᱣᱡᱟ ᱯᱚᱞᱟᱥᱰᱟᱸᱜᱟ ᱨᱮ ᱟᱹᱫᱤᱵᱟᱹᱥᱤ ᱯᱟᱹᱴᱷᱩᱣᱟᱹ ᱵᱟᱹᱵᱩ ᱢᱟᱹᱭ ᱛᱟᱠᱚ ᱞᱟᱹᱜᱤᱫ ᱟᱵᱟᱥᱤᱠ ᱦᱳᱥᱴᱮᱞ ᱵᱮᱱᱟᱣ ᱦᱩᱭᱩᱜᱼᱟ᱾ ST certificate ᱮᱢ ᱨᱮ ᱥᱚᱨᱚᱞᱤᱠᱚᱨᱚᱱ, ᱥᱚᱪᱪᱷᱚᱛᱟ ᱟᱹᱜᱩᱭ ᱦᱩᱭᱩᱜᱼᱟ ᱟᱨ ᱵᱷᱩᱣᱟᱹ ST certificate ᱧᱟᱢ ᱟᱠᱟᱫ ᱩᱨᱩᱢ ᱠᱟᱛᱮ ᱵᱟᱹᱛᱤᱞ ᱦᱩᱭᱩᱜᱼᱟ᱾ ᱥᱟᱱᱛᱟᱞ ᱥᱚᱢᱟᱡᱽ ᱨᱮᱱ ᱢᱟᱹᱡᱷᱤ ᱵᱟᱵᱟ ᱠᱚ ᱱᱟᱭᱠᱮ ᱵᱷᱟᱛᱟ ᱮᱢᱟ ᱠᱚ ᱨᱮᱱᱟᱜ ᱵᱮᱵᱚᱥᱛᱟ ᱦᱟᱛᱟᱣ ᱦᱩᱭᱩᱜᱼᱟ᱾ 11 ᱜᱨᱟᱢ ᱯᱚᱧᱪᱟᱭᱮᱛ ᱨᱮᱱᱟᱜ ᱥᱮᱢᱰᱟᱸᱜᱟ ᱚᱢᱨᱤᱛᱱᱚᱜᱚᱨ ᱩᱯᱚᱥᱟᱥᱛᱨᱚ ᱠᱮᱱᱫᱨᱚ ᱟᱨ ᱡᱮᱢᱮᱨᱤ ᱜᱨᱟᱢ ᱯᱚᱧᱪᱟᱭᱮᱛ ᱨᱮᱱᱟᱜ ᱛᱮᱛᱩᱞᱰᱟᱸᱜᱟ ᱜᱳᱣᱟᱞᱰᱟᱸᱜᱟ ᱩᱯᱚᱥᱟᱥᱛᱨᱚ ᱠᱮᱱᱫᱨᱚ ᱨᱮ ᱟᱹᱫᱤᱵᱟᱹᱥᱤ ᱟᱥᱟ ᱠᱚᱨᱢᱤ ᱫᱚᱦᱚ ᱠᱚ ᱦᱩᱭᱩᱜᱼᱟ᱾ ᱨᱟᱱᱤᱜᱚᱸᱡᱽ ᱵᱞᱚᱠ ᱚᱯᱷᱤᱥ, ᱢᱤᱭᱩᱱᱤᱥᱤᱯᱟᱞᱤᱴᱤ ᱚᱯᱷᱤᱥ ᱟᱨ ᱨᱟᱱᱤᱜᱚᱸᱡᱽ ᱯᱚᱧᱪᱟᱭᱮᱛ ᱥᱚᱢᱤᱛᱤ ᱚᱯᱷᱤᱥ ᱟᱨ ᱨᱟᱱᱤᱜᱚᱸᱡᱽ ᱵᱞᱚᱠ ᱛᱟᱨᱮ ᱨᱮ ᱢᱮᱱᱟᱜ ᱡᱚᱛᱚ ᱜᱨᱟᱢ ᱯᱚᱧᱪᱟᱭᱮᱛ ᱚᱯᱷᱤᱥ ᱠᱚᱨᱮ ᱥᱟᱭᱤᱱ ᱵᱳᱨᱰ ᱥᱟᱱᱛᱟᱞᱤ ᱵᱷᱟᱥᱟᱛᱮ ᱚᱞᱪᱤᱠᱤ ᱦᱚᱨᱚᱯ ᱛᱮ ᱚᱞ ᱦᱩᱭᱩᱜᱼᱟ᱾ ST certificate ᱮᱢ ᱨᱮ ᱥᱟᱱᱛᱟᱞ ᱟᱹᱛᱩ ᱢᱟᱹᱡᱷᱤ ᱵᱟᱵᱟ ᱯᱨᱚᱢᱟᱱ ᱯᱚᱛᱨᱚ ᱢᱟᱱᱱᱚᱛᱟ ᱮᱢ ᱦᱩᱭᱩᱜᱼᱟ᱾ ᱥᱮᱢᱰᱟᱸᱜᱟ ᱚᱢᱨᱤᱛᱱᱚᱜᱚᱨ ᱧᱩᱛᱩᱢ ᱛᱮ ᱦᱮᱡ ᱟᱠᱟᱱ ᱩᱯᱚᱥᱟᱥᱛᱨᱚ ᱠᱮᱱᱫᱨᱚ ᱥᱮᱢᱰᱟᱸᱜᱟ ᱨᱮᱜᱮ ᱵᱮᱱᱟᱣ ᱦᱩᱭᱩᱜᱼᱟ᱾ ᱟᱹᱫᱤᱵᱟᱹᱥᱤ ᱠᱚᱣᱟᱜ ᱡᱚᱢᱤ ᱫᱚᱠᱷᱚᱞ ᱟᱠᱟᱫ ᱫᱟᱞᱟᱞ ᱪᱚᱠᱨᱚ ᱴᱮᱠᱟᱣ ᱫᱟᱨᱟᱢ ᱞᱟᱹᱜᱤᱫ ᱠᱚᱲᱟ ᱵᱮᱵᱚᱥᱛᱷᱟ ᱦᱟᱛᱟᱣ ᱦᱩᱭᱩᱜᱼᱟ᱾ ᱨᱟᱱᱤᱜᱚᱸᱡᱽ ᱵᱞᱚᱠ ᱟᱨ ᱢᱤᱭᱩᱱᱤᱥᱤᱯᱟᱞᱤᱴᱤ ᱮᱞᱟᱠᱟ ᱨᱮᱱ ᱡᱚᱛᱚ ᱟᱹᱫᱤᱵᱟᱹᱥᱤ ᱮᱞᱟᱠᱟ ᱨᱮ ᱠᱚᱢᱭᱩᱱᱤᱴᱤ ᱦᱚᱞ ᱵᱮᱱᱟᱣ ᱦᱩᱭᱩᱜᱼᱟ᱾ ᱡᱮᱢᱮᱨᱤ ᱯᱚᱧᱪᱟᱭᱮᱛ ᱨᱮ IT ᱵᱷᱮᱠᱮᱱᱥᱤ ᱥᱤᱴ ᱨᱮᱱᱟᱜ ᱵᱮᱵᱚᱥᱛᱷᱟ ᱦᱩᱭᱩᱜᱼᱟ᱾ ᱱᱩᱯᱩᱨ ᱮᱞᱟᱠᱟ ᱨᱮ ᱢᱤᱫᱴᱟᱝ ᱠᱷᱮᱞᱳᱸᱰ ᱰᱟᱹᱦᱤ ᱛᱮᱭᱟᱨ ᱦᱩᱭᱩᱜᱼᱟ᱾ Reference number 24, first call, video memo number 151/A, dated 6/9/2021, construction of CC road with drain from Chedia Bhuiya House to Upper Majhipara Jaher Than, ICW ᱯᱟᱲᱟᱭ ᱥᱚᱢᱟᱫᱷᱟᱱ ᱵᱮᱱᱟᱣ ᱞᱟᱹᱜᱤᱫ ᱠᱟᱹᱢᱤ ᱣᱟᱨᱠ ᱚᱨᱰᱟᱨ ᱦᱩᱭ ᱠᱟᱛᱮ ᱨᱮᱦᱚᱸ ᱛᱷᱤᱨ ᱢᱮᱱᱟᱜᱼᱟ᱾ ᱚᱱᱟ ᱠᱟᱹᱢᱤ ᱵᱤᱞᱚᱢ ᱵᱟᱝ ᱠᱟᱛᱮ ᱞᱚᱜᱚᱱ ᱥᱟᱹᱛ ᱦᱩᱭᱩᱜᱼᱟ᱾ ᱱᱩᱯᱩᱨ ᱟᱹᱫᱤᱵᱟᱹᱥᱤ ᱮᱞᱟᱠᱟ ᱨᱮ ᱵᱚᱨᱟᱫᱫᱚ ᱟᱠᱟᱱ ᱥᱟᱝᱥᱠᱨᱤᱛᱤᱠ ᱢᱚᱧᱪᱚ ᱩᱥᱟᱹᱨᱟ ᱯᱩᱨᱟᱹᱣ ᱦᱩᱭᱩᱜᱼᱟ᱾ ᱮᱢᱟᱱ ᱫᱟᱹᱵᱤ ᱥᱟᱛᱟᱢ ᱠᱚ ᱛᱟᱦᱮᱸ ᱠᱟᱱᱟ᱾ ᱵᱞᱚᱠ ᱟᱫᱷᱤᱠᱟᱨᱤᱠ ᱠᱟᱛᱷᱟᱭ ᱮᱢ ᱠᱟᱱᱟ, ᱛᱤᱱᱟᱹᱜ ᱞᱚᱜᱚᱱ ᱦᱩᱭ ᱫᱟᱲᱮᱭᱟᱜᱼᱟ ᱡᱟᱹᱨᱩᱲᱟᱱ ᱜᱟᱯᱟᱞᱢᱟᱨᱟᱣ ᱦᱚᱦᱚ ᱠᱟᱛᱮ ᱠᱟᱹᱢᱤ ᱮᱦᱚᱵ ᱞᱟᱹᱜᱤᱫ ᱠᱩᱨᱩᱢᱩᱴᱩᱭᱟᱞᱮ᱾ ᱛᱚᱵᱮ ᱛᱤᱥ ᱮᱦᱚᱵᱚᱜᱼᱟ ᱟᱨ ᱛᱤᱥ ᱠᱟᱛᱮ ᱯᱩᱨᱟᱹᱜᱼᱟ, ᱚᱱᱟ ᱠᱟᱛᱷᱟ ᱫᱚ ᱵᱟᱭ ᱮᱢ ᱫᱟᱲᱮᱭᱟᱫᱟ᱾ ᱫᱮᱞᱟ ᱵᱚᱱ ᱟᱸᱡᱚᱢ ᱞᱮᱜᱮ ᱪᱮᱫ ᱠᱚ ᱞᱟᱹᱭ ᱟᱠᱟᱫᱟ᱾ সার্টিফিকেট আছে, আর আমাদের যে কমিটি হল আর শ্মশান ঘাটটা আমরা ইমিডিয়েটলি 1 মাস ভিতরে আমরা এটা সমস্যাটা মিটিয়ে দিব। আমরা চেষ্টা করছি তাড়াতাড়ি কাজ করে। আর যে বলেছেন জাহির খানটা, ওটা আমি আমরা চেষ্টা করছি, আমরা ফান্ড এলে আমরা তাড়াতাড়ি ওটা আমি ব্যবস্থা করে দিব। আর যে মা বোনগুলো আমাদের দাঁড়িয়ে আছে, যে আমাদের পেনশনটা পায় না, যে লক্ষ্মী ভান্ডার পায় না, কাইন্ডলি আমাদেরকে বলবেন, আমাদের পঞ্চায়েতে যাবেন, লক্ষ্মী ভান্ডার, জয় বাংলা, জয় জোহার থেকে যে বঞ্চিত আছে, আপনারা কাইন্ডলি পঞ্চায়েত আমার বিডিও অফিসে যোগাযোগ করবেন, আমরা চেষ্টা করবো তাড়াতাড়ির মধ্যে সমস্যাটা মিটিয়ে দেবো। ধন্যবাদ। জয় জোহার। সভাপতি স্যার পুরোটাই বলে দিয়েছেন। আমার কাছে আজকে আপনারা নতুন স্বরূপ যে লিস্ট আমাকে ধরিয়েছেন, বেশ বড় সড়ো লিস্ট, আমাকে অনেক পড়াশোনা করতে হবে আপনাদের এর জন্য। তো সেটা আমি করবো। যেটা বলার সেটা হচ্ছে যে এটা হচ্ছে 2022, 2020 সালে যখন প্রথম দুয়ারে সরকার হয়, তখন আমাদের ব্লকে 4000, মানে 2012 সাল থেকে 2020 সালের ডিসেম্বর অবধি 4000-এর মতো আমাদের সার্টিফিকেট বেরিয়েছিল এসসি এসটি। আজকের দিনে দাঁড়িয়ে, অর্থাৎ 1-1.5 বছর ক্রস করে যাওয়ার পরে, আমরা সেই সার্টিফিকেট ইস্যুর সংখ্যা 16,000-এ নিয়ে এসেছি। এটা আপনাদের সবার আন্তরিক প্রচেষ্টার জন্য ঘটেছে। যেগুলো যেগুলো আপনারা আজকে দিলেন, সভাপতি সাহেব বললেন, কমিউনিটি হল, শ্মশানের ঘাটের ডিমার্কেশন বা অন্যান্য যে রাস্তাঘাট, জাহের থান, মাঝির থান, মাঝি বাবার কাছ থেকে সার্টিফিকেট নেওয়া, কিছু কিছু আছে যেগুলো পলিসি ডিসিশন আছে, সরকারের কাছে ওটা উপস্থাপন করতে হবে, সেগুলো আমি করবো। আর যেগুলো যেগুলো আমার এন্ডে রয়েছে, যেমন সার্টিফিকেটের ভেরিফিকেশন করে রেকমেন্ডেশন করা, মাঝির থানগুলো যেগুলো ইনকমপ্লিট আছে সেগুলোকে কমপ্লিট করা, কমিউনিটি হলের জন্য যে প্রপোজালগুলো, এগুলো সবই আমরা আমাদের তরফ থেকে এবং পঞ্চায়েত সমিতির তরফ থেকে আজকে আমরা ওটা প্রপোজাল পাঠিয়ে দেবো, ঠিক আছে? ᱜᱚᱢᱠᱮ, ᱛᱤᱦᱤᱧ ᱡᱟᱦᱟᱸ ᱦᱮᱡ ᱦᱩᱭ ᱠᱟᱱᱟ, ᱪᱮᱫ ᱵᱟᱠᱷᱨᱟ ᱛᱮ ᱦᱮᱡ ᱦᱩᱭ ᱠᱟᱱᱟ ᱟᱨ ᱪᱮᱫ ᱠᱷᱟᱹᱛᱤᱨ? ᱛᱮᱦᱮᱧ ᱟᱞᱮ ᱵᱤᱰᱤᱳ ᱥᱟᱦᱮᱵᱽ ᱴᱷᱮᱱ ᱞᱟᱦᱟ ᱨᱮᱜᱮ ᱞᱮ ᱵᱟᱰᱟᱭ ᱦᱚᱪᱚ ᱞᱮᱫᱮᱭᱟ ᱡᱮ ᱛᱮᱦᱮᱧ 22/6/2000 ᱥᱟᱞ ᱨᱮ ᱟᱞᱮ ᱢᱤᱫᱴᱮᱡ ᱰᱮᱯᱩᱴᱮᱥᱚᱱ ᱞᱮ ᱮᱢᱟ ᱜᱚᱴᱟ ᱱᱚᱣᱟ ᱨᱟᱱᱤᱜᱚᱸᱡᱽ ᱮᱵᱚᱝ ᱜᱚᱴᱟ ᱯᱚᱥᱪᱤᱢ ᱵᱟᱝᱞᱟ ᱡᱟᱦᱟᱸ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱡᱚᱛᱚ ᱟᱵᱚᱨᱮᱱ ᱵᱚᱭᱦᱟ ᱵᱚᱠᱚ ᱮᱵᱚᱝ ᱡᱟᱦᱟᱸ ᱢᱤᱥᱤ ᱛᱟᱠᱚ ᱥᱟᱱᱟᱢ ᱦᱚᱲ ᱢᱤᱞᱮ ᱟᱵᱚ ᱡᱟᱦᱟᱸ ᱟᱵᱚᱣᱟᱜ ᱮᱴᱠᱮᱴᱚᱬᱮ ᱢᱮᱱᱟᱜ ᱟᱠᱟᱫᱟ ᱱᱚᱣᱟ ᱥᱟᱱᱛᱟᱲ ᱥᱚᱢᱟᱡᱟᱜ ᱵᱷᱤᱛᱨᱤ ᱨᱮ, ᱚᱱᱟ ᱠᱚ ᱱᱤᱭᱮ ᱟᱞᱮ ᱵᱤᱰᱤᱳ ᱥᱟᱦᱮᱵᱽ ᱞᱮ ᱵᱟᱰᱟᱭ ᱦᱚᱪᱚ ᱞᱮᱫᱮᱭᱟ᱾ ᱵᱟᱰᱟᱭ ᱛᱩᱞᱩᱡ ᱛᱮᱦᱮᱧ ᱡᱚᱠᱷᱚᱱ ᱟᱞᱮ ᱟᱡ ᱴᱷᱮᱡ ᱰᱮᱯᱩᱴᱮᱥᱚᱱ ᱞᱟᱹᱜᱤᱫ ᱞᱮ ᱦᱮᱡ ᱟᱠᱟᱱᱟ, ᱟᱵᱚᱣᱟᱜ ᱡᱟᱦᱟᱸ ᱠᱚ ᱫᱟᱹᱵᱤ ᱫᱟᱵᱟ ᱢᱮᱱᱟᱜ ᱟᱠᱟᱫ, ᱚᱱᱟ ᱠᱚ ᱱᱤᱭᱮ ᱜᱮ ᱟᱞᱮ ᱱᱚᱰᱮ ᱛᱮᱦᱮᱧ ᱨᱟᱱᱤᱜᱚᱸᱡᱽ ᱟᱹᱫᱤᱵᱟᱹᱥᱤ ᱥᱚᱢᱚᱱᱵᱚᱭ ᱥᱚᱢᱤᱛᱤ ᱯᱟᱦᱴᱟ ᱠᱷᱚᱱ ᱥᱟᱱᱟᱢ ᱠᱚᱲᱟ ᱜᱮ ᱟᱞᱮ ᱞᱮ ᱛᱮᱦᱮᱧ ᱞᱮ ᱥᱮᱴᱮᱨ ᱟᱠᱟᱱᱟ᱾ ᱛᱮᱦᱮᱧ ᱱᱚᱰᱮ ᱡᱟᱦᱟᱸ ᱞᱮ ᱠᱷᱚᱵᱚᱨ ᱞᱮ ᱧᱟᱢᱮᱜᱼᱟ ᱡᱮ ᱵᱤᱰᱤᱳ ᱥᱟᱦᱮᱵᱽ ᱵᱟᱝᱢᱟ ᱡᱮ ᱚᱠᱟᱨᱮ ᱵᱟᱨᱦᱮ ᱪᱟᱞᱟᱣ ᱠᱟᱱᱟ, ᱮᱥᱰᱤᱳ ᱥᱮ ᱚᱠᱚᱭ ᱴᱷᱮᱡ ᱪᱟᱞᱟᱣ ᱠᱟᱱᱟ, ᱚᱱᱟ ᱵᱟᱞᱮ ᱵᱩᱡᱽ ᱦᱚᱪᱚᱭᱮᱫᱟ᱾ ᱡᱮᱦᱮᱛᱩ ᱱᱚᱰᱮ ᱯᱨᱚᱥᱟᱥᱚᱱᱤᱠ ᱡᱟᱦᱟᱸᱭ ᱠᱚ ᱫᱟᱭᱤᱛᱛᱚ ᱨᱮ ᱢᱮᱱᱟᱜ ᱠᱚᱣᱟ, ᱩᱱᱠᱩ ᱟᱞᱮᱭᱟᱜ ᱪᱮᱛᱟᱱ ᱨᱮ ᱮᱛᱚ ᱵᱷᱟᱵᱮ ᱠᱚ ᱟᱞᱮ ᱠᱚ ᱢᱟᱱᱮ ᱯᱮᱥᱟᱨ ᱠᱚ ᱮᱢᱟᱞᱮ ᱠᱟᱱᱟ ᱡᱮ ᱵᱤᱰᱤᱳ ᱥᱟᱦᱮᱵᱽ ᱛᱮᱦᱮᱧ ᱵᱟᱝ ᱢᱮᱱᱟᱭ ᱠᱟᱫᱮᱭᱟ, ᱚᱱᱟ ᱠᱷᱟᱹᱛᱤᱨ ᱛᱮ ᱟᱯᱮ ᱱᱚᱰᱮ ᱡᱟᱛᱮ ᱱᱩᱠᱩᱣᱟᱜ ᱚᱯᱷᱤᱥᱟᱨ ᱡᱟᱛᱮ ᱚᱥᱩᱵᱤᱫᱷᱟ ᱵᱟᱝ ᱦᱩᱭᱩᱜ ᱛᱟᱠᱚ, ᱱᱚᱜᱼᱚ ᱱᱚᱝᱠᱟ ᱩᱱᱠᱩ ᱠᱚ ᱵᱮᱵᱚᱦᱟᱨ ᱮᱫᱟ ᱥᱮᱠᱚ ᱢᱮᱱ ᱦᱚᱪᱚᱭᱮᱫᱟ᱾ ᱟᱞᱮ ᱱᱚᱣᱟ ᱠᱟᱛᱷᱟ ᱜᱮᱞᱮ ᱢᱮᱱ ᱦᱚᱪᱚᱭᱟ ᱡᱮ ᱟᱞᱮᱭᱟᱜ ᱡᱟᱦᱟᱸ ᱫᱟᱹᱵᱤ ᱫᱟᱵᱟ ᱢᱮᱱᱟᱜ ᱟᱠᱟᱫ, ᱟᱞᱮ ᱡᱟᱦᱟᱸ ᱫᱟᱹᱵᱤ ᱫᱟᱵᱟ ᱢᱮᱱᱟᱜ ᱟᱠᱟᱫᱟ, ᱟᱞᱮ ᱡᱮᱦᱮᱛᱩ ᱮᱠᱫᱚᱢ ᱡᱚᱞᱚᱱᱛᱚ ᱵᱷᱟᱵᱮ ᱡᱟᱦᱟᱸ ᱫᱟᱹᱵᱤ ᱠᱚ ᱠᱟᱱᱟ, ᱟᱵᱚᱣᱟᱜ ᱡᱟᱦᱮᱨ ᱛᱷᱟᱱ, ᱡᱮᱦᱮᱛᱩ ᱟᱡ ᱢᱚᱪᱟ ᱠᱟᱛᱷᱟ ᱛᱮ ᱢᱮᱱᱫᱟ, ᱟᱵᱚ ᱱᱩᱭ ᱥᱚᱨᱠᱟᱨᱮ ᱢᱮᱱᱫᱟ ᱡᱮ ᱟᱯᱮᱭᱟᱜ ᱡᱟᱦᱮᱨ ᱛᱷᱟᱱ ᱥᱟᱱᱟᱢ ᱠᱚᱣᱟᱜ ᱟᱞᱮ ᱞᱮ ᱨᱮᱡᱤᱥᱴᱨᱮᱥᱚᱱ ᱦᱚᱪᱚᱭᱮᱫᱟ᱾ ᱠᱤᱱᱛᱩ ᱟᱥᱚᱞ ᱨᱮ ᱱᱚᱰᱮ ᱧᱮᱞ ᱧᱟᱢᱚᱜ ᱠᱟᱱᱟ, ᱟᱵᱚ ᱴᱷᱮᱱ ᱡᱟᱦᱟᱸ ᱵᱷᱟᱣᱛᱟ ᱞᱮᱠᱟ ᱠᱟᱛᱷᱟ ᱦᱤᱡᱩᱜ ᱠᱟᱱᱟ, ᱠᱤᱪᱷᱩ ᱠᱤᱪᱷᱩ ᱮᱢᱚᱱ ᱠᱟᱜᱚᱡᱽ ᱠᱚ ᱩᱫᱩᱜ ᱟᱵᱚᱱ ᱠᱟᱱᱟ ᱡᱮ ᱚᱱᱟ ᱨᱮᱱᱟᱜ ᱠᱳᱱᱳ ᱵᱷᱮᱞᱩᱭᱮᱥᱚᱱ ᱜᱮ ᱵᱟᱝ ᱦᱩᱭᱩᱜ ᱠᱟᱱᱟ᱾ ᱛᱟᱦᱚᱞᱮ ᱟᱵᱚ ᱱᱚᱜᱼᱚ ᱱᱚᱝᱠᱟ ᱠᱟᱛᱮ ᱮᱲᱮ ᱮᱲᱮ ᱛᱮᱠᱚ ᱤᱫᱤᱭᱮᱫ ᱵᱚᱱᱟ᱾ ᱟᱨ ᱢᱤᱫᱴᱮᱡ ᱦᱩᱭᱩᱜ ᱠᱟᱱᱟ ᱟᱵᱚᱣᱟᱜ ᱢᱟᱹᱡᱷᱤ ᱛᱷᱟᱱ᱾ ᱥᱟᱱᱟᱢ ᱢᱟᱹᱡᱷᱤ ᱛᱷᱟᱱ ᱜᱮ ᱱᱚᱝᱠᱟ ᱜᱮᱵᱚᱱ ᱧᱮᱞ ᱟᱹᱜᱩᱭᱮᱫᱟ ᱡᱮ ᱚᱠᱟ ᱨᱮᱦᱚᱸ ᱢᱚᱡᱽ ᱛᱮᱫᱚ ᱢᱟᱹᱡᱷᱤ ᱛᱷᱟᱱ ᱫᱚ ᱵᱟᱝ ᱢᱮᱱᱟᱜ ᱟᱠᱟᱫᱟ᱾ ᱠᱤᱱᱛᱩ ᱯᱨᱚᱥᱟᱥᱚᱱ ᱫᱤᱠ ᱛᱷᱮᱠᱮ ᱟᱡ ᱡᱮᱴᱟᱭ ᱢᱮᱱ ᱦᱚᱪᱚᱭᱮᱫᱟ, ᱚᱱᱟ ᱫᱚᱭ ᱢᱮᱱᱫᱟ ᱟᱯᱮᱭᱟᱜ ᱥᱟᱱᱟᱢ ᱠᱟᱹᱢᱤ ᱨᱮᱜᱮ ᱟᱞᱮ ᱢᱟᱱᱮ ᱥᱚᱦᱚᱡᱳᱜᱤᱛᱟ ᱞᱮ ᱮᱢ ᱮᱫᱟ, ᱠᱤᱱᱛᱩ ᱥᱚᱦᱚᱡᱳᱜᱤᱛᱟ ᱱᱚᱰᱮ ᱫᱚ ᱵᱟᱞᱮ ᱧᱮᱞ ᱧᱟᱢ ᱮᱫᱟ᱾ ᱟᱞᱮ ᱱᱚᱰᱮ ᱛᱤᱦᱤᱧ ᱦᱮᱡ ᱠᱟᱛᱮ ᱞᱮ ᱵᱩᱡᱽ ᱧᱟᱢ ᱮᱫᱟ, ᱱᱚᱣᱟ ᱫᱚ ᱥᱚᱦᱚᱡᱳᱜᱤᱛᱟ ᱫᱚ ᱵᱟᱠᱚ ᱢᱮᱛᱟᱜᱼᱟ, ᱱᱚᱣᱟ ᱫᱚᱠᱚ ᱢᱮᱛᱟᱜᱼᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱫᱷᱟᱹᱵᱤᱡ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱡᱟᱦᱟᱸᱭ ᱵᱟᱝᱵᱚᱱ ᱥᱟᱵᱥᱠᱨᱟᱭᱤᱵ ᱟᱠᱟᱫ ᱠᱷᱟᱱ, ᱞᱚᱜᱚᱱ ᱜᱮᱵᱚᱱ ᱥᱟᱵᱥᱠᱨᱟᱭᱤᱵ ᱢᱟ ᱟᱨ ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱢᱩᱪᱟᱹᱫ ᱨᱮ ᱟᱨ ᱢᱤᱫ ᱫᱷᱟᱣ ᱥᱟᱹᱜᱩᱱ ᱡᱚᱦᱟᱨ᱾